ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱩᱜᱽ ᱚᱠᱟᱨᱮ ᱥᱮᱴᱮᱨᱱᱟ ᱵᱚᱭᱦᱟ ᱢᱤᱥᱤ ᱠᱚ, ᱡᱩᱜᱽ ᱚᱠᱟᱨᱮ ᱥᱮᱴᱮᱨᱱᱟ? ᱤᱧ ᱢᱟ ᱵᱷᱟᱹᱵᱤ ᱛᱮᱦᱚᱸ ᱵᱟᱹᱧ ᱵᱷᱟᱹᱵᱤ ᱫᱟᱲᱮᱭᱟᱜ ᱠᱟᱱᱟ, ᱡᱩᱜᱽ ᱱᱩᱱᱟᱹᱜ ᱵᱚᱫᱚᱞᱮᱱᱟ, ᱢᱟᱱᱮ ᱱᱩᱱᱟᱹᱜ ᱠᱩᱲᱤ ᱠᱚᱠᱚ ᱰᱮᱵᱷᱞᱚᱯ ᱮᱱ ᱛᱟᱵᱚᱱᱟ, ᱤᱧ ᱵᱷᱟᱹᱵᱤ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱢᱮᱫ ᱢᱟᱲᱟᱝ ᱨᱮ ᱡᱚᱠᱷᱚᱱ ᱪᱤᱛᱟᱹᱨᱤᱧ ᱧᱮᱞ ᱠᱮᱜᱼᱟ, ᱟᱹᱰᱤ ᱦᱟᱦᱟᱲᱟ ᱫᱷᱟᱨᱟ ᱜᱤᱧ ᱵᱩᱡᱷᱟᱹᱣ ᱠᱮᱜᱼᱟ᱾ ᱟᱫᱚ ᱪᱤᱛᱟᱹᱨ ᱫᱚ ᱱᱚᱝᱠᱟ, ᱢᱟᱱᱮ ᱩᱱᱟᱹᱜ ᱦᱚᱲ ᱢᱮᱱᱟᱜ ᱠᱚᱣᱟ, ᱜᱟᱫᱮᱞ ᱜᱟᱫᱮᱞ ᱦᱚᱲ, ᱚᱱᱟ ᱛᱟᱞᱟᱨᱮ ᱠᱩᱲᱤ ᱠᱚᱲᱟ ᱡᱷᱚᱛᱚ ᱜᱮ ᱢᱮᱱᱟᱜ ᱠᱚᱣᱟ᱾ ᱥᱮᱛᱟᱜ ᱯᱟᱭᱟᱨ ᱨᱮᱱᱟᱜ ᱥᱤᱱ, ᱢᱤᱫᱴᱟᱝ ᱯᱞᱟᱴᱯᱷᱚᱨᱢ ᱨᱮᱱᱟᱜ ᱥᱤᱱ, ᱚᱱᱟ ᱫᱚ ᱦᱟᱸᱜ ᱠᱚᱴᱚᱠ ᱯᱞᱟᱴᱯᱷᱚᱨᱢ ᱨᱮᱱᱟᱜ ᱥᱤᱱ᱾ ᱤᱧ ᱡᱚᱠᱷᱚᱱ ᱚᱱᱟ ᱥᱩᱨ ᱨᱮᱜᱤᱧ ᱛᱤᱸᱜᱩ ᱟᱠᱟᱱᱟ, ᱠᱚᱲᱟ ᱠᱚᱢᱟ ᱦᱟᱸᱜ ᱥᱮᱛᱟᱜ ᱯᱟᱭᱟᱨ ᱨᱮ ᱪᱟᱦᱟ ᱠᱚᱠᱚ ᱧᱩᱭᱟ, ᱥᱤᱜᱟᱨᱮᱴ ᱠᱚᱠᱚ ᱴᱟᱱᱟᱣ ᱵᱟᱲᱟᱭ ᱜᱮᱭᱟ, ᱱᱚᱣᱟ ᱦᱚᱸᱵᱚᱱ ᱵᱟᱲᱟᱭ ᱜᱮᱭᱟ᱾ ᱟᱨ ᱠᱩᱲᱤ ᱠᱚᱦᱚᱸ ᱪᱟᱦᱟ ᱠᱚᱫᱚ ᱠᱚ ᱧᱩᱭ ᱜᱮᱭᱟ᱾ ᱢᱮᱱᱠᱷᱟᱱ ᱥᱮᱛᱟᱜ ᱯᱟᱭᱟᱨ ᱨᱮ ᱠᱚᱲᱟ ᱞᱮᱠᱟᱜᱮ ᱠᱩᱲᱤ ᱥᱤᱜᱟᱨᱮᱴ ᱴᱟᱱᱟᱣ ᱠᱟᱛᱮᱫ ᱫᱷᱩᱣᱟᱹ ᱯᱷᱩ ᱯᱷᱩᱭ ᱚᱴᱟᱝ ᱮᱜᱼᱟᱭ᱾ ᱢᱟᱱᱮ ᱱᱚᱜᱼᱚᱭ ᱱᱚᱣᱟ ᱪᱤᱛᱟᱹᱨ ᱫᱚ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ᱾ ᱟᱫᱚ ᱱᱚᱣᱟ ᱪᱤᱛᱟᱹᱨ ᱧᱮᱞ ᱠᱟᱛᱮᱫ ᱟᱯᱮ ᱚᱠᱟ ᱞᱮᱠᱟ ᱦᱟᱸᱜ ᱯᱮ ᱵᱩᱡᱷᱟᱹᱣᱮᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱤᱧ ᱫᱚ ᱟᱹᱰᱤ ᱛᱮᱫ, ᱟᱹᱰᱤ ᱛᱮᱫ ᱦᱟᱦᱟᱲᱟ ᱜᱤᱧ ᱵᱩᱡᱷᱟᱹᱣ ᱠᱮᱜᱼᱟ᱾ ᱩᱱᱟᱹᱜ ᱰᱷᱮᱨ ᱯᱟᱵᱽᱞᱤᱠ ᱢᱟᱲᱟᱝ ᱨᱮ ᱢᱤᱫᱴᱟᱝ ᱩᱱᱤ ᱵᱟᱭ ᱵᱷᱟᱹᱵᱤᱭᱮᱜᱼᱟᱭ ᱡᱮ ᱤᱧ ᱫᱚ ᱠᱩᱲᱤ ᱠᱟᱹᱱᱟᱹᱧ, ᱴᱟᱱᱟᱭ ᱤᱧ, ᱚᱠᱚᱭ ᱠᱚ ᱪᱮᱫ ᱠᱚ ᱵᱷᱟᱹᱵᱤᱧᱟ᱾ ᱟᱨᱮ ᱵᱷᱟᱲ ᱢᱮ ᱡᱟᱭ, ᱡᱟᱦᱟᱸᱭ ᱫᱚ ᱡᱟᱦᱟᱱᱟᱜ ᱜᱮᱠᱚ ᱞᱟᱹᱭ ᱠᱮᱫ, ᱚᱱᱟ ᱥᱟᱞᱟᱜ ᱤᱧᱟᱹᱜ ᱢᱚᱛᱞᱚᱵ ᱵᱟᱝᱟ᱾ ᱤᱧ ᱧᱩ ᱥᱟᱱᱟ ᱠᱟᱹᱫᱤᱧᱟ ᱛᱚᱧ ᱧᱩ ᱞᱮᱜᱮ ᱦᱟᱯᱮ, ᱦᱚᱲ ᱫᱚ ᱡᱟᱦᱟᱱᱟᱜ ᱜᱮᱠᱚ ᱵᱷᱟᱹᱵᱤ ᱠᱮᱫ᱾ ᱢᱟᱱᱮ ᱱᱚᱝᱠᱟᱱ ᱦᱮᱵᱤᱴ ᱦᱚᱸᱠᱚ ᱯᱨᱮᱠᱴᱤᱥ ᱪᱟᱵᱟ ᱠᱮᱜᱼᱟ ᱱᱤᱛᱚᱜ ᱠᱩᱲᱤ ᱠᱚ᱾ ᱥᱤᱜᱟᱨᱮᱴ ᱦᱚᱸᱠᱚ ᱴᱟᱱᱟᱣᱮᱜᱼᱟ, ᱮᱠᱞᱟ ᱮᱠᱞᱟ ᱴᱟᱱᱟᱣ ᱚᱱᱟ ᱵᱷᱮᱜᱟᱨ ᱠᱟᱛᱷᱟ, ᱯᱟᱵᱽᱞᱤᱠ ᱢᱟᱲᱟᱝ ᱨᱮ ᱴᱟᱱᱟᱣ ᱚᱱᱟ ᱢᱤᱫᱴᱟᱝ ᱵᱷᱮᱜᱟᱨ ᱠᱟᱛᱷᱟ᱾ ᱢᱟᱱᱮ ᱛᱤᱱᱟᱹᱜ ᱥᱟᱦᱚᱥ ᱛᱟᱭ ᱩᱱᱤ ᱠᱩᱲᱤᱭᱟᱜ, ᱯᱟᱵᱽᱞᱤᱠ ᱢᱟᱲᱟᱝ ᱨᱮ ᱠᱚᱲᱟ ᱞᱮᱠᱟ ᱥᱤᱜᱟᱨᱮᱴ ᱮ ᱴᱟᱱᱟᱣᱮᱜᱼᱟ, ᱱᱚᱣᱟ ᱢᱤᱫᱴᱟᱝ ᱠᱟᱛᱷᱟ᱾ ᱛᱚᱵᱮ ᱫᱚ ᱧᱩ ᱫᱚ ᱦᱟᱸᱜ ᱚᱠᱟᱨᱮᱢ ᱯᱟᱹᱪᱷᱞᱟᱹᱜᱼᱟ? ᱧᱩ ᱦᱚᱸ ᱯᱟᱵᱽᱞᱤᱠ ᱢᱟᱲᱟᱝ ᱨᱮᱢ ᱧᱩᱭᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱢᱟᱱᱮ ᱚᱱᱟ ᱠᱷᱟᱹᱛᱤᱨ ᱤᱧ ᱞᱟᱹᱭᱟ, ᱡᱩᱜᱽ ᱚᱠᱟᱨᱮ ᱵᱚᱫᱚᱞᱱᱟ, ᱠᱩᱲᱤᱭᱟᱜ ᱪᱤᱱᱛᱟᱹ ᱫᱷᱟᱨᱟ, ᱩᱭᱦᱟᱹᱨ ᱵᱷᱟᱵᱽᱱᱟ ᱯᱩᱨᱟᱹ ᱵᱚᱫᱚᱞ ᱩᱛᱟᱹᱨ ᱟᱠᱟᱱᱟ᱾ ᱱᱚᱣᱟ ᱠᱚ ᱧᱮᱞᱛᱮ ᱟᱫᱚ ᱠᱚᱲᱟ ᱠᱚᱫᱚ ᱠᱟᱹᱴᱤᱡ ᱦᱟᱦᱟᱲᱟ ᱫᱷᱟᱨᱟᱢ ᱵᱩᱡᱷᱟᱹᱣᱟ᱾ ᱮᱠᱞᱟ ᱨᱮᱠᱚ ᱴᱟᱱᱟᱭᱮᱜᱼᱟ, ᱚᱱᱟ ᱫᱚᱢ ᱞᱟᱹᱭᱟ, "ᱚᱦᱚ, ᱮᱠᱞᱟ ᱩᱠᱩ ᱪᱩᱠᱩ ᱠᱚ ᱴᱟᱱᱟᱭᱮᱜᱼᱟ᱾" ᱢᱮᱱᱠᱷᱟᱱ ᱯᱟᱵᱽᱞᱤᱠ ᱢᱟᱲᱟᱝ ᱨᱮᱠᱚ ᱴᱟᱱᱟᱭᱮᱫ ᱠᱷᱟᱱ ᱚᱱᱟ ᱫᱚ ᱩᱠᱩ ᱪᱩᱠᱩ ᱫᱚ ᱵᱟᱝᱟ᱾ ᱩᱱᱠᱩ ᱦᱚᱸ ᱢᱟᱱᱮ ᱩᱭᱦᱟᱹᱨ ᱵᱚᱫᱚᱞ ᱟᱠᱟᱱ ᱛᱟᱠᱚᱣᱟ᱾ ᱠᱚᱲᱟ ᱡᱩᱫᱤ ᱠᱚ ᱴᱟᱱᱟᱭᱮᱜᱼᱟ ᱦᱚᱲ ᱢᱟᱲᱟᱝ ᱨᱮ, ᱟᱵᱚ ᱪᱮᱫᱟᱜ ᱵᱟᱵᱚᱱ ᱴᱟᱱᱟᱣ ᱫᱟᱲᱮᱭᱟᱜᱼᱟ? ᱠᱚᱲᱟ ᱡᱩᱫᱤ ᱠᱚ ᱧᱩᱭᱮᱜᱼᱟ, ᱟᱵᱚ ᱪᱮᱫᱟᱜ ᱵᱟᱵᱚᱱ ᱧᱩ ᱫᱟᱲᱮᱭᱟᱜᱼᱟ? ᱛᱚ ᱱᱚᱜᱼᱚ ᱱᱚᱝᱠᱟᱱ ᱩᱭᱦᱟᱹᱨ ᱵᱷᱟᱵᱽᱱᱟ ᱦᱮᱡ ᱟᱠᱟᱱᱟ ᱢᱚᱱᱮ ᱵᱷᱤᱛᱤᱨ ᱨᱮ᱾ ᱟᱫᱚ ᱱᱚᱣᱟ ᱩᱭᱦᱟᱹᱨ ᱵᱷᱟᱵᱽᱱᱟ ᱠᱚᱫᱚ ᱵᱟᱭ ᱴᱷᱤᱠᱚᱜ ᱠᱟᱱᱟᱭ, ᱥᱳᱥᱟᱭᱴᱤ ᱵᱟᱠᱷᱨᱟ ᱫᱚ ᱵᱟᱭ ᱴᱷᱤᱠᱚᱜ ᱠᱟᱱᱟᱭ᱾ ᱚᱱᱮ ᱚᱱᱠᱟ ᱡᱟᱦᱟᱸ ᱞᱮᱠᱟ ᱢᱤᱫᱴᱟᱝ ᱵᱷᱤᱰᱤᱭᱳ ᱨᱤᱧ ᱞᱟᱹᱭ ᱥᱚᱫᱚᱨ ᱞᱮᱜᱼᱟ, ᱠᱚᱲᱟ ᱠᱩᱲᱤ ᱡᱷᱚᱛᱚ ᱯᱷᱤᱞᱰ ᱨᱮᱫᱚ ᱵᱟᱵᱚᱱ ᱥᱚᱢᱟᱱ ᱫᱟᱲᱮᱭᱟᱜᱼᱟ, ᱠᱤᱪᱷᱩ ᱜᱟᱱ ᱯᱷᱤᱞᱰ ᱨᱮᱫᱚ ᱵᱚᱱ ᱥᱚᱢᱟᱱ ᱫᱟᱲᱮᱭᱟᱜᱼᱟ, ᱡᱷᱚᱛᱚ ᱯᱷᱤᱞᱰ ᱨᱮᱫᱚ ᱵᱟᱝᱟ᱾ ᱛᱚ ᱱᱚᱜᱼᱚ ᱱᱚᱣᱟ ᱜᱮ ᱥᱮᱛᱟᱜ ᱯᱟᱭᱟᱨ ᱨᱮ ᱢᱤᱫᱴᱟᱝ ᱤᱧᱟᱹᱜ ᱢᱮᱫ ᱛᱤᱧ ᱧᱮᱞ ᱟᱱᱟ ᱡᱚᱠᱷᱚᱱ, ᱠᱷᱩᱵ ᱦᱟᱦᱟᱲᱟᱧ ᱵᱩᱡᱷᱟᱹᱣ ᱠᱮᱜᱼᱟ᱾ ᱟᱹᱰᱤ ᱨᱚᱢᱚᱡᱽ ᱦᱚᱧ ᱵᱩᱡᱷᱟᱹᱣ ᱠᱮᱜᱼᱟ᱾ ᱟᱫᱚ ᱚᱱᱟ ᱠᱷᱟᱹᱛᱤᱨ ᱱᱚᱣᱟ ᱪᱤᱛᱟᱹᱨ ᱠᱟᱹᱴᱤᱡ ᱤᱧ ᱩᱴᱷᱟᱹᱣ ᱧᱚᱜ ᱠᱮᱜᱼᱟ᱾ ᱟᱯᱮ ᱠᱚ ᱦᱟᱸᱜ ᱚᱠᱟ ᱞᱮᱠᱟ ᱯᱮ ᱵᱩᱡᱷᱟᱹᱣ ᱠᱟᱜᱼᱟ, ᱱᱚᱣᱟ ᱫᱚ ᱵᱟᱹᱧ ᱵᱟᱰᱟᱭᱟ᱾ ᱱᱤᱦᱟᱹᱛᱤ ᱱᱚᱣᱟ ᱵᱷᱤᱰᱤᱭᱳ ᱧᱮᱞ ᱠᱟᱛᱮᱫ ᱱᱤᱦᱟᱹᱛᱤ ᱠᱚᱢᱮᱱᱴ ᱠᱟᱛᱮᱫ ᱯᱮ ᱵᱟᱰᱟᱭ ᱦᱚᱪᱚᱧᱟ ᱚᱠᱟ ᱞᱮᱠᱟ ᱯᱮ ᱵᱩᱡᱷᱟᱹᱣ ᱠᱮᱜᱼᱟ᱾ ᱟᱨ ᱱᱚᱣᱟ ᱪᱮᱱᱮᱞ ᱚᱠᱚᱭ ᱠᱚ ᱡᱩᱫᱤ ᱵᱟᱝ ᱯᱮ ᱥᱟᱵᱥᱠᱨᱟᱭᱤᱵ ᱠᱟᱜ ᱛᱟᱵᱚᱱᱟ ᱱᱤᱛᱚᱜ ᱫᱷᱟᱹᱵᱤᱡ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱡᱩᱫᱤ ᱚᱱᱠᱟ ᱦᱟᱦᱟᱲᱟ ᱫᱷᱟᱨᱟ ᱥᱤᱪᱩᱭᱮᱥᱚᱱ ᱠᱚᱧ ᱧᱮᱞᱮᱜᱼᱟ, ᱱᱤᱦᱟᱹᱛᱤ ᱟᱯᱮ ᱠᱚ ᱥᱟᱢᱟᱝ ᱨᱤᱧ ᱟᱹᱜᱩᱭᱟ᱾ ᱛᱚ ᱵᱟᱡᱟᱨ ᱨᱮᱱᱟᱜ ᱥᱤᱱ ᱢᱟᱵᱚᱱ ᱵᱟᱲᱟᱭ ᱜᱮᱭᱟ, ᱱᱚᱜᱼᱚᱭ ᱱᱚᱝᱠᱟ ᱟᱹᱰᱤ ᱮᱴᱟᱜ ᱮᱴᱟᱜ ᱥᱤᱱ ᱜᱮ ᱧᱮᱞᱚᱜᱚᱜᱼᱟ, ᱡᱟᱦᱟᱸ ᱫᱚ ᱵᱷᱟᱹᱵᱤ ᱦᱚᱸ ᱵᱟᱢ ᱵᱷᱟᱹᱵᱤ ᱠᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾